ᱫᱚᱜᱽᱞᱟ᱾ ᱧᱮᱞ ᱟᱠᱟᱫ ᱠᱚᱣᱟ ᱯᱮ? ᱡᱩᱫᱤ ᱵᱟᱯᱮ ᱧᱮᱞ ᱟᱠᱟᱫ ᱠᱚᱣᱟ, ᱮᱱᱠᱷᱟᱱ ᱪᱟᱹᱢᱯᱟᱹᱭ ᱥᱚᱨᱮᱱᱟᱜ ᱢᱮᱫᱦᱟ ᱠᱚᱭᱚᱜ ᱛᱟᱵᱚᱱ ᱯᱮ᱾ ᱪᱟᱹᱢᱯᱟᱹᱭ ᱥᱚᱨᱮᱱ ᱦᱩᱭᱩᱜ ᱠᱟᱱᱟ ᱢᱚᱦᱟ ᱫᱚᱜᱽᱞᱟ, ᱡᱟᱹᱛᱤ ᱨᱤᱱᱤᱡ ᱫᱚᱜᱽᱞᱟ, ᱟᱹᱫᱤᱵᱟᱹᱥᱤ ᱠᱚᱭᱤᱡ ᱫᱚᱜᱽᱞᱟ, ᱟᱨ ᱩᱱᱤ ᱢᱟᱦᱟ ᱫᱟᱞᱟᱞ᱾ ᱡᱮᱢᱮᱢ ᱨᱮ ᱟᱡᱟᱜ ᱧᱩᱛᱩᱢᱮ ᱦᱟᱹᱨ ᱠᱮᱜᱼᱟ, ᱡᱮᱢᱮᱢ ᱨᱮ ᱟᱡᱟᱜ ᱫᱚᱥᱠᱚᱛ ᱮ ᱵᱮᱱᱟᱣ ᱠᱮᱜᱼᱟ, ᱡᱮᱢᱮᱢ ᱨᱮ ᱛᱟᱦᱮᱸ ᱠᱟᱛᱮ ᱟᱡ ᱡᱟᱹᱛᱤ ᱨᱤᱱ ᱦᱚᱲ ᱠᱚ ᱥᱟᱞᱟᱜ, ᱟᱹᱫᱤᱢ ᱠᱚ ᱥᱟᱞᱟᱜ ᱥᱟᱹᱜᱟᱹᱭ ᱛᱚᱞ ᱠᱮᱜᱼᱟ᱾ ᱡᱟᱦᱟᱸ ᱞᱮᱠᱟᱭ ᱛᱚᱞ ᱠᱮᱜᱼᱟ, ᱩᱱᱠᱩ ᱞᱟᱣᱴᱟ ᱛᱮ ᱡᱟᱦᱟᱸ ᱞᱮᱠᱟ ᱯᱟᱨᱣᱟ ᱵᱟᱝᱠᱷᱟᱱ ᱜᱩᱸᱰᱨᱤ ᱠᱚ ᱯᱟᱹᱥᱤ ᱠᱚᱫᱚ, ᱚᱱᱠᱟ ᱯᱟᱹᱥᱤ ᱠᱟᱛᱮ ᱥᱟᱱᱟᱢ ᱟᱹᱫᱤᱵᱟᱹᱥᱤ ᱥᱟᱱᱛᱟᱲ ᱠᱚ ᱠᱩᱸᱰᱨᱩᱜ ᱠᱟᱛᱮ ᱵᱤᱡᱮᱯᱤ ᱨᱮ ᱠᱷᱩᱣᱟᱹᱲ ᱠᱟᱠᱚ ᱠᱟᱱᱟ᱾ ᱵᱤᱡᱮᱯᱤ ᱨᱮ ᱟᱹᱠᱷᱨᱤᱧᱮᱫ ᱵᱚᱱᱟᱭ, ᱵᱤᱡᱮᱯᱤ ᱨᱮ ᱟᱹᱠᱷᱨᱤᱧᱮᱫ ᱠᱚᱣᱟᱭ᱾ ᱚᱠᱚᱭ ᱫᱚ ᱵᱷᱟᱸᱰᱟᱱ ᱨᱮ, ᱚᱠᱚᱭ ᱫᱚ ᱪᱷᱟᱹᱴᱭᱟᱹᱨ ᱨᱮ, ᱚᱠᱚᱭ ᱫᱚ ᱜᱩᱡᱩᱜ ᱜᱩᱨᱩᱜ ᱨᱮ 1200 ᱴᱟᱠᱟᱭ ᱮᱢ ᱮᱲᱮ ᱟᱠᱟᱫ ᱠᱚᱣᱟ᱾ ᱢᱮᱱᱠᱷᱟᱱ ᱚᱱᱟ ᱛᱮᱜᱮ ᱛᱮᱦᱮᱧ ᱡᱤᱛᱠᱟᱹᱨ ᱦᱮᱡ ᱟᱠᱟᱱᱟ᱾ ᱱᱤᱛᱚᱜ ᱦᱚᱸ ᱚᱱᱮ ᱩᱭᱦᱟᱹᱨ ᱟᱠᱟᱫ ᱠᱚᱣᱟ, ᱚᱱᱠᱟ ᱜᱮ ᱩᱭᱦᱟᱹᱨ ᱟᱠᱟᱫ ᱠᱚᱣᱟᱭ ᱡᱮ ᱵᱟᱝ, ᱤᱧ ᱫᱚ ᱵᱷᱟᱸᱰᱟᱱ ᱨᱮ, ᱢᱚᱨᱱᱟ ᱜᱚᱨᱱᱟ ᱨᱮ, ᱯᱟᱨᱟᱵᱽ ᱯᱩᱱᱟᱹᱭ ᱨᱮ ᱯᱩᱭᱥᱟᱹᱧ ᱮᱢ ᱧᱚᱜ ᱟᱯᱮᱭᱟ 1200 ᱴᱟᱠᱟ, ᱵᱟᱥ, ᱠᱟᱹᱢᱤ ᱫᱚ ᱱᱚᱛᱮ ᱡᱟᱦᱟᱸᱭᱮᱱ ᱜᱮ᱾ ᱟᱨ ᱟᱯᱮ ᱫᱚᱧ ᱟᱹᱠᱷᱨᱤᱧ ᱯᱮᱭᱟ ᱚᱠᱟᱨᱮ? ᱫᱟᱞᱟᱞ ᱞᱮᱠᱟᱧ ᱠᱟᱹᱢᱤᱭᱟ ᱚᱠᱟᱨᱮ? ᱵᱤᱡᱮᱯᱤ ᱴᱷᱮᱱ ᱫᱟᱞᱟᱞ ᱞᱮᱠᱟᱧ ᱠᱟᱹᱢᱤᱭᱟ, ᱚᱸᱰᱮᱧ ᱟᱹᱠᱷᱨᱤᱧ ᱯᱮᱭᱟ, ᱛᱮᱜᱮ ᱤᱧᱟᱹᱜ ᱧᱩᱛᱩᱢ ᱦᱩᱭᱩᱜ ᱢᱟ᱾ ᱠᱳᱴᱤ ᱠᱳᱴᱤ ᱴᱟᱠᱟᱭ ᱥᱟᱵ ᱠᱮᱜᱼᱟ ᱯᱟᱞᱮᱱᱚᱜ᱾ ᱠᱳᱴᱤ ᱠᱳᱴᱤ ᱴᱟᱠᱟ ᱯᱟᱞᱮᱱ ᱮ ᱥᱟᱵ ᱠᱮᱜᱼᱟ ᱡᱮ ᱟᱵᱚ ᱠᱚ ᱵᱮᱯᱟᱨ ᱞᱟᱹᱜᱤᱫ ᱛᱮ, ᱟᱹᱠᱷᱨᱤᱧ ᱞᱟᱹᱜᱤᱫ ᱛᱮ᱾ ᱢᱮᱱᱠᱷᱟᱱ ᱟᱵᱚ ᱵᱟᱵᱚ ᱴᱷᱤᱠᱟᱹ ᱡᱚᱝ ᱠᱟᱱᱟ᱾ ᱪᱮᱠᱟᱛᱮ ᱚᱱᱟ ᱩᱭᱦᱟᱹᱨ ᱦᱤᱡᱩᱜ ᱠᱟᱱᱟ ᱠᱳᱴᱤ ᱠᱳᱴᱤ ᱴᱟᱠᱟᱭ ᱥᱟᱵ ᱠᱮᱜᱼᱟ ᱢᱮᱱᱛᱮ? ᱩᱱᱤ ᱢᱟ ᱡᱮᱢᱮᱢ ᱨᱮ ᱛᱟᱦᱮᱸ ᱠᱟᱛᱮ ᱢᱟᱭ ᱥᱚᱱᱰᱚ ᱠᱟᱱᱟ ᱦᱩᱱᱟᱹᱝ, ᱡᱮᱢᱮᱢ ᱨᱮ ᱛᱟᱦᱮᱸ ᱠᱟᱛᱮ ᱢᱟᱭ ᱥᱮᱨ ᱠᱟᱱᱟ ᱦᱩᱱᱟᱹᱝ, ᱪᱮᱫ ᱛᱮ ᱠᱷᱟᱴᱚᱭᱮᱱᱟᱭ? ᱡᱮᱢᱮᱢ ᱥᱤᱨᱟᱹ ᱢᱚᱱᱛᱨᱤ ᱦᱮᱢᱚᱱᱛ ᱥᱚᱨᱮᱱ ᱩᱱᱟᱹᱜ ᱡᱳᱨᱮ ᱯᱟᱹᱛᱭᱟᱹᱣ ᱟᱫᱮᱭᱟ, ᱥᱤᱵᱩ ᱥᱚᱨᱮᱱ ᱫᱤᱥᱚᱢ ᱜᱩᱨᱩ ᱩᱱᱟᱹᱜ ᱡᱳᱨᱮ ᱯᱟᱹᱛᱭᱟᱹᱣ ᱟᱫᱮᱭᱟ, ᱛᱟᱠᱤ ᱫᱤᱥᱚᱢ ᱨᱮᱭᱟᱜ ᱫᱟᱭᱤᱛᱛᱚ ᱟᱡ ᱮ ᱮᱢᱟᱫ ᱫᱮᱭᱟ᱾ ᱮᱱᱠᱷᱟᱱ ᱱᱩᱭ ᱫᱚ ᱚᱱᱟ ᱠᱚᱞᱥᱟ ᱜᱤᱰᱤ ᱠᱟᱛᱮ ᱟᱨ ᱵᱟᱝᱠᱷᱟᱱ ᱚᱱᱟ ᱛᱷᱟᱹᱨᱤ ᱨᱮᱜᱮ ᱛᱩᱞ ᱠᱷᱟᱨᱟ ᱚᱴᱚ ᱠᱟᱛᱮ ᱟᱡ ᱫᱚᱭ ᱥᱟᱦᱟᱭᱮᱱᱟ, ᱵᱤᱡᱮᱯᱤ ᱴᱷᱮᱱ ᱫᱟᱞᱟᱞ ᱮ ᱪᱟᱞᱟᱣ ᱮᱱᱟ᱾ ᱫᱟᱞᱟᱞ, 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 ᱫᱚᱜᱽᱞᱟ, ᱫᱚᱜᱽᱞᱟ, ᱢᱟᱦᱟ ᱫᱚᱜᱽᱞᱟᱞ, ᱢᱟᱦᱟ ᱫᱚᱜᱽᱞᱟ᱾ ᱚᱠᱚᱭ? ᱪᱟᱹᱢᱯᱟᱹᱭ ᱥᱚᱨᱮᱱ, ᱡᱷᱟᱲᱠᱷᱚᱸᱰ ᱨᱤᱱᱤᱡ ᱟᱭᱟᱨ ᱥᱤᱨᱟᱹ ᱢᱚᱱᱛᱨᱤ᱾ ᱱᱤᱛᱚᱜ ᱟᱹᱫᱤᱢ ᱠᱚᱣᱟᱜ ᱵᱷᱳᱴ, ᱟᱹᱫᱤᱵᱟᱹᱥᱤ ᱠᱚᱣᱟᱜ ᱵᱷᱳᱴ, ᱥᱟᱱᱛᱟᱲ ᱠᱚᱣᱟᱜ ᱵᱷᱳᱴ, ᱞᱟᱲᱠᱟ ᱢᱩᱸᱰᱟᱹ ᱠᱚᱣᱟᱜ ᱵᱷᱳᱴ, ᱥᱟᱱᱟᱢ ᱠᱚᱣᱟᱜ ᱵᱷᱳᱴ ᱤᱫᱤᱭᱮᱫᱼᱟ ᱵᱤᱡᱮᱯᱤ ᱨᱮ᱾ ᱛᱟᱠᱤ ᱮ ᱵᱤᱡᱮᱯᱤ ᱢᱟ ᱫᱟᱲᱮ ᱢᱮ, ᱱᱚᱝᱠᱟ ᱜᱮ ᱟᱨ ᱟᱹᱫᱤᱵᱟᱹᱥᱤ ᱟᱞᱮ ᱥᱟᱥᱚᱱ ᱞᱮᱢ, ᱱᱚᱝᱠᱟ ᱜᱮ ᱚᱛᱛᱟᱪᱟᱨ ᱢᱮ, ᱱᱚᱝᱠᱟ ᱜᱮ ᱨᱮᱴ ᱵᱟᱲᱦᱟᱣ ᱢᱮ, ᱱᱚᱝᱠᱟ ᱜᱮ ᱫᱚᱨ ᱵᱟᱲᱦᱟᱣ ᱦᱚᱪᱚᱭ ᱢᱮ᱾ ᱡᱟᱦᱟᱸᱭ ᱜᱮᱠᱚ ᱤᱧᱤᱧ ᱧᱟᱢᱟᱱ ᱠᱷᱟᱱ ᱦᱩᱭᱱᱟ᱾ ᱥᱟᱨᱛᱷᱚ ᱯᱚᱨᱚ, ᱥᱟᱨᱛᱷᱚ ᱯᱚᱨᱚ ᱵᱷᱟᱹᱲᱩᱣᱟᱹ ᱪᱟᱹᱢᱯᱟᱹᱭ ᱥᱚᱨᱮᱱ, ᱩᱱᱤᱭᱟᱜ ᱠᱟᱛᱷᱟᱧ ᱜᱟᱞᱢᱟᱨᱟᱣ᱾ ᱱᱚᱰᱮ ᱛᱟᱵᱚᱱ ᱩᱭᱦᱟᱹᱨ ᱢᱟ, ᱜᱩᱞᱟᱢ ᱞᱮᱠᱟ ᱟᱞᱚᱵᱚᱱ ᱪᱤᱱᱛᱟᱹᱭ ᱢᱟ, ᱟᱞᱚᱵᱚᱱ ᱩᱭᱦᱟᱹᱨ ᱢᱟ ᱡᱷᱟᱲᱠᱷᱚᱸᱰ ᱨᱮᱱ ᱟᱹᱫᱤᱵᱟᱹᱥᱤ ᱠᱚ᱾ ᱚᱠᱟ ᱞᱮᱠᱟ ᱟᱵᱚ ᱫᱟᱞᱟᱞ ᱮ ᱵᱷᱤᱞᱠᱤ ᱵᱷᱟᱠᱟᱨᱮᱫ ᱵᱚᱱ ᱛᱮ ᱦᱟᱸᱰᱮ ᱠᱷᱚᱱ ᱦᱟᱸᱰᱮ ᱟᱹᱪᱩᱨ ᱟᱹᱪᱩᱨᱮᱫ ᱵᱚᱱᱟᱭ᱾ ᱣᱟᱦ! ᱱᱤᱛᱚᱜ ᱚᱱᱠᱟᱭ ᱢᱩᱥᱠᱤᱞ ᱟᱠᱟᱱᱟ, ᱱᱟ ᱨᱟᱹᱥᱠᱟᱹ ᱛᱮ ᱞᱟᱸᱫᱟ ᱫᱟᱲᱮᱭᱟᱜ ᱠᱟᱱᱟᱭ, ᱱᱟ ᱫᱩᱠ ᱛᱮ ᱯᱷᱟᱸᱫᱟ ᱫᱟᱲᱮᱭᱟᱜ ᱠᱟᱱᱟᱭ᱾ ᱫᱩᱞ ᱚᱰᱚᱠ, ᱫᱟᱜ ᱫᱩᱞ ᱛᱮᱠᱚ ᱚᱰᱚᱠ ᱠᱚ ᱨᱮᱴᱠᱮ ᱞᱮᱠᱟᱭ ᱴᱷᱤᱠ ᱟᱠᱟᱱᱟ᱾ ᱦᱟᱱᱛᱮ ᱦᱚᱸ ᱚᱰᱟᱣ ᱟᱠᱟᱱᱟ ᱫᱷᱟᱲᱟᱯ, ᱱᱟᱛᱮ ᱦᱚᱸ ᱫᱟᱜ ᱠᱚ ᱫᱩᱞᱟᱭ ᱠᱟᱱᱟ᱾ ᱡᱩᱨᱤ ᱪᱟᱵᱟ ᱟᱠᱟᱱᱟ᱾ ᱟᱫᱚ ᱢᱟ ᱡᱷᱟᱲᱠᱷᱚᱸᱰ ᱨᱮᱱ ᱟᱹᱫᱤᱵᱟᱹᱥᱤ ᱠᱚ, ᱥᱟᱱᱛᱟᱲ ᱞᱟᱲᱠᱟ ᱢᱟᱦᱞᱮ ᱢᱩᱸᱰᱟᱹ ᱵᱤᱨ ᱦᱚᱲ ᱠᱚ ᱡᱟᱦᱟᱸ ᱜᱮ ᱢᱮᱱᱟᱜ ᱟᱠᱟᱫ ᱯᱮ ᱛᱟᱵᱚᱱ, ᱱᱩᱭ ᱯᱮ ᱩᱨᱩᱢᱮᱭᱟ ᱟᱨ ᱚᱱᱟ ᱞᱮᱠᱟ ᱡᱚᱵᱟᱵ ᱯᱮ ᱮᱢᱟᱭᱟ ᱡᱮ ᱵᱟᱝ ᱟᱢ ᱫᱚ ᱥᱟᱹᱨᱤᱜᱮᱢ ᱜᱟᱹᱞᱛᱤ ᱟᱠᱟᱫᱼᱟ᱾ ᱱᱤᱭᱟᱹ ᱤᱞᱮᱠᱥᱚᱱ ᱨᱮ ᱛᱮᱦᱮᱧ ᱜᱟᱯᱟ ᱡᱟᱦᱟᱸ ᱥᱮᱴᱮᱨᱚᱜ ᱠᱟᱱᱟ, ᱟᱯᱮ ᱱᱚᱣᱟ ᱡᱚᱵᱟᱵ ᱯᱮ ᱮᱢᱟᱭᱟ, ᱴᱟᱭᱤᱴ ᱡᱚᱵᱟᱵ ᱯᱮ ᱮᱢᱟᱭᱟ ᱡᱮ ᱟᱢ ᱫᱚᱢ ᱫᱟᱞᱟᱞ ᱠᱟᱱᱟ, ᱟᱢ ᱫᱚᱢ ᱵᱷᱟᱹᱲᱩᱣᱟᱹ ᱠᱟᱱᱟ, ᱟᱢ ᱫᱚᱢ ᱡᱟᱞ ᱪᱟᱴᱟᱜ ᱠᱟᱱᱟ, ᱟᱢ ᱫᱚᱢ ᱵᱤᱫᱷᱩᱣᱟᱹ ᱨᱟᱯᱟᱜ ᱠᱟᱱᱟ, ᱟᱨ ᱟᱢ ᱫᱚ ᱟᱞᱮᱢ ᱵᱮᱯᱟᱨᱮᱫ ᱞᱮᱭᱟ, ᱟᱞᱮ ᱠᱤᱨᱤᱧ ᱟᱹᱠᱷᱨᱤᱧ ᱞᱟᱹᱜᱤᱫ ᱟᱢ ᱫᱚ ᱯᱩᱭᱥᱟᱹᱢ ᱡᱚᱢ ᱡᱚᱝ ᱠᱟᱱᱟ᱾ ᱴᱷᱤᱠᱟᱹ ᱦᱚᱪᱚᱭᱮ ᱯᱮ, ᱩᱱᱤ ᱩᱨᱩᱢ ᱦᱚᱪᱚᱭᱮ ᱯᱮ, ᱟᱨ ᱟᱹᱫᱤᱵᱟᱹᱥᱤ ᱠᱚ ᱩᱯᱨᱩᱢ ᱪᱮᱫ ᱠᱟᱱᱟ ᱩᱱᱤ ᱵᱟᱲᱟᱭ ᱦᱚᱪᱚᱭᱮ ᱯᱮ᱾ ᱫᱤᱱ ᱦᱤᱞᱳᱜ ᱫᱚ ᱟᱡᱟᱜ ᱠᱟᱛᱷᱟ ᱨᱮ ᱟᱞᱚᱯᱮ ᱮᱱᱮᱡᱼᱟ, ᱟᱞᱚᱯᱮ ᱰᱩᱨᱟ᱾ ᱪᱮᱠᱟᱛᱮ ᱩᱱᱤ ᱫᱚ ᱵᱮᱯᱟᱨᱤᱭᱟᱹ ᱠᱟᱱᱟ, ᱟᱹᱫᱤᱢ ᱠᱚ ᱵᱮᱯᱟᱨᱤᱭᱟᱹ ᱠᱟᱱᱟᱭ, ᱟᱹᱫᱤᱵᱟᱹᱥᱤ ᱠᱚ ᱵᱮᱯᱟᱨᱤᱭᱟᱹ ᱠᱟᱱᱟᱭ, ᱵᱮᱯᱟᱨᱤᱭᱟᱹ ᱪᱟᱹᱢᱯᱟᱹᱭ ᱥᱚᱨᱮᱱ᱾ ᱡᱚᱦᱟᱨ ᱜᱮ᱾ ᱢᱟ ᱵᱤᱪᱟᱹᱨ ᱛᱟᱵᱚᱱ ᱯᱮ ᱟᱨ ᱵᱷᱳᱴ ᱮᱢ ᱛᱟᱵᱚᱱ ᱯᱮ᱾